ᱟᱹᱫᱤᱵᱟᱹᱥᱤ ᱠᱚᱭ ᱚᱯᱚᱢᱟᱱ ᱠᱮᱫ ᱠᱚᱣᱟᱭ ᱳᱭᱮᱥᱴ ᱵᱮᱝᱜᱚᱞ ᱨᱤᱱᱤᱡ ᱢᱩᱠᱠᱷᱚᱢᱚᱱᱛᱨᱤ ᱢᱚᱢᱚᱛᱟ ᱵᱮᱱᱟᱨᱡᱤ᱾ ᱢᱮᱱᱠᱷᱟᱱ ᱱᱤᱛ ᱫᱷᱟᱹᱵᱤᱡ ᱛᱷᱤᱨ ᱛᱷᱟᱨ ᱢᱮᱱᱟᱜ ᱠᱚᱣᱟ ᱥᱟᱱᱛᱟᱲᱤ ᱥᱮ ᱟᱹᱫᱤᱵᱟᱹᱥᱤ MLA ᱠᱚ, MP ᱠᱚ ᱱᱤᱛ ᱫᱷᱟᱹᱵᱤᱡ ᱛᱷᱤᱨ ᱛᱷᱟᱨ ᱢᱮᱱᱟᱜ ᱠᱚᱣᱟ᱾ ᱚᱱᱟ ᱥᱟᱶᱛᱮ ᱦᱚᱸ ᱛᱷᱤᱨ ᱛᱷᱟᱨ ᱢᱮᱱᱟᱜ ᱠᱚᱣᱟ ᱡᱟᱦᱟᱸ ᱞᱮᱠᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱤᱱ ᱫᱤᱥᱚᱢ ᱯᱟᱨᱜᱟᱱᱟ ᱵᱟᱵᱟ ᱠᱚ ᱢᱮᱱᱚᱜ ᱠᱟᱱᱟ, ᱚᱱᱟ ᱥᱟᱶᱛᱮ ᱡᱮᱞᱟ ᱯᱟᱨᱜᱟᱱᱟ ᱠᱚ ᱢᱮᱱᱚᱜ ᱠᱟᱱᱟ, ᱱᱩᱠᱩ ᱠᱚᱦᱚᱸ ᱱᱤᱛ ᱫᱷᱟᱹᱵᱤᱡ ᱛᱷᱤᱨ ᱛᱷᱟᱨ ᱢᱮᱱᱟᱜ ᱠᱚᱣᱟ᱾ ᱡᱟᱦᱟᱸ ᱞᱮᱠᱟ ᱳᱭᱮᱥᱴ ᱵᱮᱝᱜᱚᱞ ᱨᱤᱱᱤᱡ ᱢᱩᱠᱠᱷᱚᱢᱚᱱᱛᱨᱤ ᱢᱮᱱ ᱮᱫᱟᱭ ᱡᱮ ᱟᱹᱫᱤᱵᱟᱹᱥᱤ ᱠᱚ ᱵᱩᱞ ᱢᱟᱛᱟᱞ ᱥᱮ ᱟᱹᱫᱤᱵᱟᱹᱥᱤ ᱠᱚ ᱯᱟᱹᱣᱨᱟᱹ ᱧᱩ ᱠᱟᱛᱮᱫ NH ᱠᱚ ᱨᱟᱹᱯᱩᱫ ᱮᱫᱟ, ᱡᱟᱦᱟᱸ ᱫᱚ ᱱᱮᱥᱱᱟᱞ ᱦᱟᱭᱣᱮ, ᱚᱱᱟ ᱥᱟᱶᱛᱮ ᱨᱟᱡᱽᱡᱚ ᱥᱚᱲᱚᱠ, ᱱᱚᱣᱟ ᱠᱚᱠᱚ ᱨᱟᱹᱯᱩᱫ ᱮᱫᱟ, ᱱᱚᱝᱠᱟᱱᱟᱜ ᱴᱟᱭ ᱢᱮᱱ ᱠᱮᱫᱟᱭ ᱳᱭᱮᱥᱴ ᱵᱮᱝᱜᱚᱞ ᱨᱤᱱᱤᱡ ᱢᱩᱠᱠᱷᱚᱢᱚᱱᱛᱨᱤ ᱢᱚᱢᱚᱛᱟ ᱵᱮᱱᱟᱨᱡᱤ᱾ ᱚᱱᱟ ᱦᱚᱸ ᱢᱤᱫᱴᱟᱝ ᱥᱚᱵᱷᱟ ᱨᱮ ᱡᱷᱚᱛᱚ ᱦᱚᱲ ᱥᱟᱢᱟᱝ ᱨᱮ ᱱᱚᱝᱠᱟᱱᱟᱜ ᱠᱟᱛᱷᱟ ᱴᱟᱭ ᱢᱮᱱ ᱠᱮᱫᱟᱭ᱾ ᱛᱚ ᱫᱮᱞᱟ ᱮᱱᱠᱷᱟᱱ ᱯᱩᱭᱞᱩ ᱚᱱᱟ ᱵᱷᱤᱰᱤᱭᱳᱧ ᱫᱮᱠᱷᱟᱣ ᱟᱵᱚᱱ ᱠᱟᱱᱟ, ᱚᱱᱟ ᱛᱟᱭᱚᱢ ᱱᱚᱣᱟ ᱠᱚ ᱤᱫᱤ ᱠᱟᱛᱮ ᱥᱟᱱᱟᱢᱟᱜ ᱤᱧ ᱢᱮᱛᱟ ᱵᱚᱱᱟ᱾ আমি আদিবাসীদের খুব ভালোবাসি। চারটে লোককে টাকা দিয়ে মদ খাইয়ে প্রত্যেকদিন রাস্তা ভাঙছে, ন্যাশনাল হাইওয়ে ভেঙে তছনছ করছে, স্টেট হাইওয়ে ভেঙে তছনছ করছে। আমি অ্যাডমিনিস্ট্রেশনকে বলবো, অ্যারেস্ট করার দরকার নেই। যে আইনটা আমরা করেছি, যে গভর্নমেন্ট প্রপার্টি বা প্রাইভেট প্রপার্টি নষ্ট করলে তার যা সম্পত্তি আছে সেখান থেকে তার জায়গা জমি অ্যাটাচমেন্ট হয়ে যাবে, সেই আইনটা অ্যাপ্লাই করুন। কাউকে মারতেও হবে না, কাউকে ধরতেও হবে না, কাউকে ফেলতেও হবে না। আমি আদিবাসীদের খুব ভালোবাসি। চারটে লোককে টাকা দিয়ে মদ খাইয়ে প্রত্যেকদিন রাস্তা ভাঙছে, ন্যাশনাল হাইওয়ে ভেঙে তছনছ করছে, স্টেট হাইওয়ে ভেঙে তছনছ করছে। ᱮᱱᱠᱷᱟᱱ ᱡᱟᱦᱟᱸ ᱞᱮᱠᱟ ᱱᱤᱛ ᱧᱮᱞᱚᱜ ᱠᱟᱱᱟ, ᱢᱤᱫᱴᱟᱝ ᱢᱟᱢᱩᱞᱤ ᱪᱷᱟᱹᱛᱤᱠ ᱠᱷᱚᱱᱟᱜ ᱢᱤᱫ ᱳᱭᱮᱥᱴ ᱵᱮᱝᱜᱚᱞ ᱨᱤᱱᱤᱡ ᱢᱩᱠᱠᱷᱚᱢᱚᱱᱛᱨᱤ ᱫᱷᱟᱹᱵᱤᱡ ᱛᱮ ᱥᱟᱱᱛᱟᱲ ᱠᱚ ᱥᱮ ᱟᱹᱫᱤᱵᱟᱹᱥᱤ ᱠᱚᱠᱚ ᱚᱯᱚᱢᱟᱱᱪᱚᱜ ᱠᱟᱱᱟ ᱥᱮ ᱚᱯᱚᱢᱟᱱᱮᱫ ᱠᱚᱣᱟ ᱠᱚ, ᱡᱟᱦᱟᱸ ᱫᱚ ᱢᱮᱱᱴᱟᱞᱤ ᱯᱷᱤᱡᱤᱠᱮᱞᱤ ᱟᱹᱫᱤᱵᱟᱹᱥᱤ ᱠᱚ ᱫᱚᱢᱮ ᱡᱟᱹᱥᱛᱤ ᱠᱚ ᱱᱟᱦᱟᱪᱟᱨᱮᱫ ᱠᱚᱣᱟ᱾ ᱡᱟᱦᱟᱸ ᱞᱮᱠᱟ ᱠᱚ ᱞᱟᱹᱭᱟ ᱠᱚ ᱠᱟᱱᱟ ᱡᱮ ᱟᱹᱫᱤᱵᱟᱹᱥᱤ ᱠᱚᱫᱚ ᱠᱚ ᱵᱚᱦᱤᱨᱟᱜᱚᱛᱚ ᱠᱟᱱᱟ, ᱟᱹᱫᱤᱵᱟᱹᱥᱤ ᱠᱚᱫᱚ ᱠᱚ ᱦᱮᱸᱫᱮ ᱜᱮᱭᱟ, ᱚᱱᱟ ᱥᱟᱶᱛᱮ ᱟᱹᱫᱤᱵᱟᱹᱥᱤ ᱠᱚ ᱯᱟᱹᱣᱨᱟᱹ ᱧᱩ ᱠᱟᱛᱮ ᱥᱚᱨᱠᱟᱨᱤ ᱯᱨᱚᱯᱟᱨᱴᱤ ᱠᱚ ᱨᱟᱹᱯᱩᱫ ᱮᱫᱟ, ᱡᱟᱦᱟᱸ ᱞᱮᱠᱟ ᱫᱚ NH ᱠᱚᱠᱚ ᱨᱟᱹᱯᱩᱫᱮᱜᱼᱟ, ᱱᱚᱝᱠᱟᱱᱟᱜ ᱠᱚ ᱢᱮᱛᱟ ᱠᱚ ᱠᱟᱱᱟ᱾ ᱚᱱᱟ ᱥᱟᱶᱛᱮ ᱯᱷᱤᱡᱤᱠᱮᱞᱤ ᱢᱟ ᱫᱚᱢᱮ ᱡᱟᱹᱥᱛᱤ ᱜᱮ ᱱᱟᱦᱟᱪᱟᱨ, ᱡᱟᱦᱟᱸ ᱞᱮᱠᱟ ᱫᱚ ᱠᱤᱪᱷᱩ ᱫᱤᱱ ᱞᱟᱦᱟ ᱨᱮᱜᱮ ᱜᱷᱚᱴᱚᱱᱟ ᱠᱚᱵᱚᱱ ᱧᱮᱞ ᱠᱮᱫᱟ ᱡᱮ ᱥᱟᱱᱛᱟᱲ ᱪᱮᱛᱟᱱ ᱨᱮ, ᱠᱩᱲᱤ ᱜᱤᱫᱟᱹᱨ ᱪᱮᱛᱟᱱ ᱨᱮ ᱫᱚᱢᱮ ᱡᱟᱹᱥᱛᱤ ᱱᱟᱦᱟᱪᱟᱨ, ᱥᱟᱱᱛᱟᱲ ᱠᱩᱲᱤ ᱜᱤᱫᱽᱨᱟᱹ ᱢᱤᱫᱴᱮᱱ ᱠᱚ ᱜᱚᱡ ᱠᱮᱫᱮᱭᱟ ᱠᱚ, ᱚᱱᱟ ᱥᱟᱶᱛᱮ ᱯᱟᱨᱜᱟᱱᱟ ᱵᱟᱵᱟ ᱛᱟᱹᱠᱤᱱ ᱠᱚ ᱜᱚᱡ ᱠᱮᱫ ᱠᱤᱱᱟ᱾ ᱮᱱᱠᱷᱟᱱ ᱢᱤᱫ ᱢᱟᱨᱟᱝ ᱠᱩᱠᱞᱤ ᱛᱮᱭᱟᱜ ᱦᱚᱸ ᱦᱤᱡᱩᱜ ᱠᱟᱱᱟ ᱡᱮ ᱪᱮᱫᱟᱜ ᱱᱤᱛ ᱫᱷᱟᱹᱵᱤᱡ ᱥᱟᱱᱛᱟᱲᱤ ᱥᱮ ᱟᱹᱫᱤᱵᱟᱹᱥᱤ MLA, MP ᱠᱚ ᱪᱩᱯᱪᱟᱯ ᱛᱷᱤᱨ ᱛᱷᱟᱨ ᱢᱮᱱᱟᱜ ᱠᱚᱣᱟ? ᱚᱱᱟ ᱥᱟᱶᱛᱮ ᱡᱟᱦᱟᱸ ᱞᱮᱠᱟ ᱠᱤᱪᱷᱩ ᱠᱤᱪᱷᱩ ᱫᱤᱥᱚᱢ ᱯᱟᱨᱜᱟᱱᱟ ᱵᱟᱵᱟ, ᱡᱮᱞᱟ ᱯᱟᱨᱜᱟᱱᱟ ᱵᱟᱵᱟ ᱠᱚ ᱪᱮᱫᱟᱜ ᱱᱤᱛ ᱫᱷᱟᱹᱵᱤᱡ ᱛᱷᱤᱨ ᱛᱷᱟᱨ ᱢᱮᱱᱟᱜ ᱠᱚᱣᱟ? ᱱᱚᱝᱠᱟᱱᱟᱜ ᱱᱟᱦᱟᱪᱟᱨ ᱨᱮ, ᱱᱚᱝᱠᱟᱱᱟᱜ ᱵᱮᱵᱟᱹᱲᱤᱡ ᱠᱟᱛᱷᱟ ᱠᱚᱨᱮ ᱡᱩᱫᱤ ᱥᱟᱱᱛᱟᱲᱤ ᱮᱢᱮᱞᱮ ᱮᱢᱯᱤ ᱠᱚ ᱥᱮ ᱟᱹᱫᱤᱵᱟᱹᱥᱤ ᱨᱤᱱ ᱡᱟᱦᱟᱸ ᱛᱤᱱᱟᱹᱜ ᱜᱮ ᱮᱢᱮᱞᱮ ᱮᱢᱯᱤ ᱠᱚ ᱢᱮᱱᱟᱜ ᱠᱚᱣᱟ, ᱱᱩᱠᱩ ᱠᱚ ᱟᱣᱟᱡᱽ ᱵᱟᱝ ᱠᱚ ᱨᱟᱠᱟᱵᱟ, ᱮᱱᱠᱷᱟᱱ ᱦᱤᱡᱩᱜ ᱠᱟᱱ ᱫᱤᱱ ᱨᱮ ᱟᱹᱫᱤᱵᱟᱹᱥᱤ ᱠᱚᱠᱚ ᱜᱚᱡ ᱪᱟᱵᱟ ᱨᱮᱦᱚᱸ ᱪᱮᱫ ᱦᱚᱸ ᱵᱟᱠᱚ ᱢᱮᱱᱟ᱾ ᱚᱱᱟ ᱥᱟᱶᱛᱮ ᱱᱚᱝᱠᱟ ᱦᱚᱸ ᱧᱮᱞᱚᱜ ᱠᱟᱱᱟ ᱡᱮ ᱦᱚᱯᱚᱱ ᱦᱚᱯᱚᱱ ᱢᱤᱫ ᱪᱷᱟᱹᱛᱤᱠ ᱠᱚᱲᱟ ᱜᱤᱫᱟᱹᱨ ᱥᱮ ᱪᱷᱟᱹᱛᱤᱠ ᱡᱟᱹᱛᱤ ᱨᱤᱱᱤᱡ ᱜᱤᱫᱽᱨᱟᱹ ᱡᱩᱫᱤ ᱥᱟᱱᱛᱟᱲ ᱪᱮᱛᱟᱱ ᱨᱮ ᱱᱟᱦᱟᱪᱟᱨ ᱦᱚᱴᱚ ᱠᱟᱜ ᱨᱮᱦᱚᱸ ᱪᱮᱫ ᱦᱚᱸ ᱵᱟᱠᱚ ᱢᱮᱱᱟ᱾ ᱱᱚᱝᱠᱟ ᱜᱮ ᱧᱮᱞᱚᱜ ᱠᱟᱱᱟ᱾ ᱮᱱᱠᱷᱟᱱ ᱱᱚᱣᱟ ᱠᱚ ᱤᱫᱤ ᱠᱟᱛᱮ ᱟᱯᱮ ᱪᱮᱫ ᱯᱮ ᱩᱭᱦᱟᱹᱨᱟ ᱡᱮ ᱱᱩᱠᱩ ᱠᱚ ᱞᱟᱹᱭ ᱞᱟᱹᱠᱛᱤ ᱠᱟᱱ ᱛᱟᱠᱚᱣᱟ ᱥᱮ ᱵᱟᱝ ᱠᱟᱱ ᱛᱟᱠᱚᱣᱟ? ᱟᱨ ᱱᱚᱣᱟ ᱵᱷᱤᱰᱤᱭᱳ ᱡᱟᱹᱥᱛᱤ ᱠᱷᱚᱱᱟᱜ ᱡᱟᱹᱥᱛᱤ ᱯᱟᱥᱱᱟᱣ ᱯᱮ, ᱡᱟᱦᱟᱸ ᱫᱟᱨᱟᱭ ᱛᱮᱠᱚ ᱵᱟᱲᱟᱭ ᱫᱟᱲᱮᱭᱟᱜ ᱢᱟ ᱡᱮ ᱥᱟᱱᱛᱟᱲ ᱪᱮᱛᱟᱱ ᱨᱮ ᱚᱠᱟ ᱞᱮᱠᱟ ᱵᱷᱟᱵᱛᱮ ᱱᱟᱦᱟᱪᱟᱨ ᱦᱩᱭᱩᱜ ᱠᱟᱱᱟ᱾ ᱛᱮᱦᱮᱧ ᱢᱤᱫᱴᱟᱝ ᱢᱩᱠᱠᱷᱚᱢᱚᱱᱛᱨᱤ ᱡᱟᱦᱟᱸ ᱫᱚᱭ ᱢᱮᱱ ᱠᱮᱫᱟ ᱡᱮ ᱟᱹᱫᱤᱵᱟᱹᱥᱤ ᱠᱚᱫᱚ ᱠᱚ ᱢᱟᱛᱟᱞ ᱠᱟᱱᱟ ᱥᱮ ᱟᱹᱫᱤᱵᱟᱹᱥᱤ ᱠᱚᱫᱚ ᱧᱩ ᱵᱩᱞ ᱠᱟᱛᱮ ᱨᱳᱰ ᱠᱚ ᱨᱟᱹᱯᱩᱫᱮᱜᱼᱟ ᱠᱚ ᱥᱮ ᱥᱚᱨᱠᱟᱨᱤ ᱯᱨᱚᱯᱟᱨᱴᱤ ᱠᱚ ᱨᱟᱹᱯᱩᱫᱮᱜᱼᱟ, ᱱᱚᱝᱠᱟᱱᱟᱜ ᱱᱟᱦᱟᱪᱟᱨ ᱧᱮᱞ ᱮᱱᱟ᱾ ᱱᱤᱛ ᱱᱚᱝᱠᱟᱱᱟᱜ ᱠᱟᱛᱷᱟ ᱟᱸᱡᱚᱢ ᱮᱱᱟ ᱱᱤᱛᱚᱜ, ᱢᱟᱱᱮ ᱡᱟᱦᱟᱸᱭ ᱳᱭᱮᱥᱴ ᱵᱮᱝᱜᱚᱞ ᱨᱤᱱᱤᱡ ᱢᱩᱠᱠᱷᱚᱢᱚᱱᱛᱨᱤ ᱠᱟᱱᱟᱭ, ᱩᱱᱤ ᱴᱷᱮᱱ ᱠᱷᱚᱱᱟᱜ ᱟᱨ ᱪᱮᱫ ᱵᱚᱱ ᱟᱥᱟ ᱫᱟᱲᱮᱭᱟᱜᱼᱟ?